ᱥᱟᱱᱟᱢ ᱠᱚ ᱟᱨ ᱢᱤᱫᱴᱟᱝ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱱᱚᱣᱟ ᱫᱚ ᱢᱤᱫᱴᱟᱝ ᱨᱮᱢᱮᱰᱤ ᱠᱟᱱᱟ᱾ ᱱᱚᱜᱼᱚᱭ ᱟᱫᱟᱧ ᱦᱟᱛᱟᱣ ᱠᱟᱫᱟ, ᱜᱳᱞᱢᱚᱨᱤᱪ ᱯᱟᱸᱪ ᱪᱷᱚᱴᱤ, ᱠᱟᱜᱡᱤ ᱞᱮᱵᱩ, ᱡᱤᱨᱟᱹ ᱵᱷᱟᱡᱟ ᱜᱩᱸᱰᱟᱹ, ᱟᱨ ᱱᱚᱣᱟ ᱰᱤᱵᱟᱹ ᱨᱮᱫᱚ ᱨᱚᱠ ᱥᱚᱞᱴ ᱠᱟᱱᱟ, ᱛᱷᱚᱲᱟ ᱜᱟᱱ ᱢᱮᱱᱟᱜᱼᱟ᱾ ᱟᱨ ᱱᱚᱣᱟ ᱫᱚ ᱦᱤᱝ ᱠᱟᱱᱟ᱾ ᱟᱨ ᱦᱟᱛᱟᱣ ᱦᱩᱭ ᱠᱟᱱ ᱛᱟᱵᱚᱱᱟ ᱵᱟᱹᱴᱤ, ᱪᱟᱢᱚᱪ, ᱪᱷᱩᱨᱤ ᱟᱨ ᱪᱚᱯᱤᱝ ᱵᱳᱨᱰ᱾ ᱱᱚᱣᱟ ᱪᱚᱯᱤᱝ ᱵᱳᱨᱰ ᱨᱮᱜᱮ ᱦᱟᱸᱜ ᱛᱚ ᱠᱟᱴᱟᱠᱟᱴᱤ ᱦᱩᱭᱩᱜᱼᱟ, ᱚᱱᱟ ᱦᱚᱛᱮᱡ ᱛᱮ ᱱᱚᱣᱟ ᱦᱟᱛᱟᱣ ᱦᱩᱭ ᱠᱟᱱᱟ᱾ ᱱᱤᱛᱚᱜ ᱫᱚ ᱪᱚᱯᱤᱝ ᱵᱳᱨᱰ ᱵᱚᱱ ᱦᱟᱛᱟᱣᱟ᱾ ᱚᱱᱟ ᱪᱚᱯᱤᱝ ᱵᱳᱨᱰ ᱨᱮ ᱟᱫᱟ ᱠᱩᱪᱤ ᱠᱩᱪᱤ ᱠᱟᱛᱮ ᱵᱚᱱ ᱜᱮᱫᱟ᱾ ᱯᱨᱚᱛᱷᱚᱢ ᱨᱮᱫᱚ ᱱᱚᱝᱠᱟ ᱱᱟᱱᱦᱟ ᱱᱟᱱᱦᱟ ᱥᱞᱟᱭᱤᱥ ᱥᱞᱟᱭᱤᱥ ᱵᱚᱱ ᱜᱮᱫᱟ᱾ ᱛᱟᱨᱯᱚᱨᱮ ᱚᱱᱟ ᱫᱚ ᱟᱨᱚ ᱟᱨ ᱢᱤᱫ ᱫᱷᱟᱣ ᱠᱩᱪᱤ ᱠᱩᱪᱤ ᱡᱟᱦᱟᱸ ᱛᱤᱱᱟᱹᱜ ᱠᱟᱹᱴᱤᱡ ᱠᱟᱹᱴᱤᱡ ᱵᱚᱱ ᱴᱩᱠᱨᱳ ᱫᱟᱲᱮᱭᱟᱜᱼᱟ᱾ ᱱᱚᱣᱟ ᱨᱮᱢᱮᱰᱤ ᱫᱚ ᱧᱤᱫᱟᱹ ᱥᱮᱫ ᱜᱮ ᱵᱮᱥᱤᱨ ᱵᱷᱟᱜᱽ ᱵᱮᱞᱟ ᱰᱩᱵᱩᱡ ᱠᱟᱛᱮ ᱜᱮᱥ, ᱞᱟᱡ ᱠᱚ ᱵᱟᱝ ᱯᱚᱨᱤᱥᱠᱟᱨᱚᱜ ᱛᱟᱵᱚᱱᱟ, ᱰᱷᱮᱠᱩᱨᱚᱜ ᱛᱟᱵᱚᱱᱟ, ᱪᱮᱛᱟᱱ ᱥᱮᱫ ᱜᱮ ᱡᱚᱢᱟᱜ ᱨᱟᱠᱟᱵᱚᱜ ᱠᱟᱱ ᱞᱮᱠᱟ ᱵᱩᱡᱷᱟᱹᱜᱼᱟ, ᱞᱟᱡ ᱠᱚ ᱯᱷᱩᱞᱟᱹᱣ ᱯᱷᱟᱯᱟᱣ ᱵᱩᱡᱷᱟᱹᱜᱼᱟ᱾ ᱚᱱᱟ ᱨᱮᱵᱚᱱ ᱡᱚᱢ ᱞᱮᱠᱷᱟᱡ ᱟᱨᱟᱢ ᱵᱚᱱ ᱵᱩᱡᱷᱟᱹᱣᱟ᱾ ᱱᱚᱣᱟ ᱜᱳᱞᱢᱚᱨᱤᱪ ᱱᱚᱣᱟ ᱨᱮ ᱛᱷᱚᱲᱟ ᱜᱩᱸᱰᱟᱹ ᱦᱩᱭᱱᱟ, ᱚᱱᱮ ᱚᱱᱟ ᱯᱟᱸᱪ ᱪᱷᱚᱴᱤ ᱜᱳᱞᱢᱚᱨᱤᱪ ᱜᱮ᱾ ᱱᱤᱛᱚᱜ ᱫᱚ ᱚᱱᱟ ᱠᱟᱪᱮᱨ ᱵᱟᱹᱴᱤ ᱨᱮ ᱟᱫᱟ ᱠᱩᱪᱤ ᱵᱚᱱ ᱫᱚᱦᱚᱭᱮᱫᱟ᱾ ᱟᱨ ᱱᱚᱣᱟ ᱠᱟᱜᱡᱤ ᱞᱮᱵᱩ ᱚᱨᱫᱷᱮᱠ ᱵᱚᱱ ᱞᱟᱜᱟᱣᱟᱜ ᱠᱷᱟᱡ ᱜᱮ ᱦᱩᱭᱩᱜᱼᱟ, ᱯᱩᱨᱟᱹ ᱨᱮᱱᱟᱜ ᱫᱚ ᱫᱚᱨᱠᱟᱨ ᱵᱟᱹᱱᱩᱜᱼᱟ᱾ ᱱᱚᱣᱟ ᱨᱮ ᱪᱟ ᱪᱟᱠᱱᱤ ᱨᱮ ᱮᱠᱫᱚᱢ ᱵᱚᱱ ᱨᱚᱰᱚᱡ ᱩᱛᱟᱹᱨᱚᱜᱼᱟ, ᱮᱸᱰᱮᱠᱷᱟᱡ ᱱᱚᱣᱟ ᱡᱟᱦᱟᱸ ᱡᱟᱝ ᱛᱮᱫ ᱠᱚ ᱠᱟᱱᱟ, ᱡᱚᱛᱚ ᱪᱷᱟᱠᱟᱜᱼᱟ᱾ ᱨᱚᱠ ᱥᱚᱞᱴ ᱵᱚᱱ ᱞᱟᱜᱟᱣᱟᱜᱼᱟ ᱟᱫᱟᱜ ᱞᱮᱠᱟ᱾ ᱟᱨ ᱱᱚᱣᱟ ᱨᱮᱢᱮᱰᱤ ᱫᱚ ᱡᱚᱢ ᱠᱷᱚᱱ ᱟᱫᱷ ᱜᱷᱚᱱᱴᱟ ᱞᱟᱦᱟ ᱠᱤ ᱯᱚᱨᱮ ᱵᱚᱱ ᱡᱚᱢᱟ, ᱛᱟᱦᱞᱮ ᱞᱟᱡ ᱟᱨᱟᱢ ᱵᱚᱱ ᱵᱩᱡᱟ᱾ ᱟᱨ ᱦᱚᱸᱜᱼᱚᱭ ᱡᱟᱦᱟᱸ ᱚᱱᱟ ᱜᱳᱞᱢᱚᱨᱤᱪ ᱤᱧ ᱜᱩᱸᱰᱟᱹᱣ ᱠᱟᱫᱟ, ᱚᱱᱟᱧ ᱞᱟᱜᱟᱣᱟᱜ ᱠᱟᱱᱟ᱾ ᱟᱨ ᱡᱤᱨᱟᱹ ᱵᱷᱟᱡᱟ ᱜᱩᱸᱰᱟᱹ ᱟᱨ ᱦᱤᱝ ᱵᱚᱱ ᱞᱟᱜᱟᱣᱟᱜᱼᱟ ᱢᱤᱫ ᱤᱛᱤᱡ ᱜᱟᱱ, ᱵᱮᱥᱤ ᱦᱤᱝ ᱨᱮᱱᱟᱜ ᱫᱚ ᱫᱚᱨᱠᱟᱨ ᱵᱟᱹᱱᱩᱜᱼᱟ᱾ ᱟᱨ ᱱᱤᱛᱚᱜ ᱫᱚ ᱡᱚᱛᱚ ᱚᱱᱟ ᱪᱟᱢᱚᱪ ᱛᱮᱵᱚᱱ ᱜᱷᱟᱱᱴᱟ ᱢᱮᱥᱟᱞᱟ᱾ ᱟᱨ ᱡᱮᱢᱚᱱ ᱡᱮᱢᱚᱱ ᱫᱚᱨᱠᱟᱨ ᱛᱮᱢᱚᱱ ᱵᱚᱱ ᱡᱚᱢᱟ, ᱟᱨ ᱥᱟᱨᱮᱡᱚᱜ ᱠᱷᱟᱡ ᱯᱷᱨᱤᱡᱽ ᱨᱮᱵᱚᱱ ᱫᱚᱦᱚ ᱠᱟᱜᱼᱟ᱾ ᱢᱟ ᱛᱚᱵᱮ ᱱᱚᱣᱟ ᱵᱷᱤᱰᱤᱭᱳ ᱡᱩᱫᱤ ᱯᱮ ᱠᱩᱥᱤᱭᱟᱠᱟᱫ ᱠᱷᱟᱡ ᱫᱚ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱟᱨ ᱵᱮᱞ ᱟᱭᱠᱚᱱ ᱵᱚᱴᱚᱱ ᱫᱟᱵᱟᱣ ᱯᱮ᱾ ᱟᱨ ᱢᱩᱪᱟᱹᱫ ᱫᱷᱟᱹᱵᱤᱡ ᱵᱷᱤᱰᱤᱭᱳ ᱥᱟᱞᱟᱜ ᱛᱟᱦᱮᱸ ᱞᱟᱹᱜᱤᱫ ᱟᱹᱰᱤ ᱟᱹᱰᱤ ᱥᱟᱨᱦᱟᱣ᱾ ᱟᱨᱚ ᱱᱚᱝᱠᱟ ᱱᱟᱣᱟ ᱵᱷᱤᱰᱤᱭᱳ ᱨᱮᱵᱚᱱ ᱧᱟᱯᱟᱢᱟ᱾